ᱦᱩᱞ ᱡᱚᱦᱟᱨ ᱥᱟᱱᱟᱢ ᱠᱚ, ᱤᱧ ᱜᱮ ᱥᱚᱵᱤᱛᱟ ᱥᱚᱨᱮᱱ᱾ ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱤᱦᱤᱧᱟᱜ ᱠᱷᱚᱵᱚᱨ ᱨᱮᱱᱟᱜ ᱦᱮᱰᱞᱟᱭᱤᱱ ᱠᱚᱫᱚ ᱦᱩᱭᱩᱜ ᱠᱟᱱᱟ, ᱠᱷᱚᱵᱚᱨᱤᱭᱟᱹ ᱥᱩᱨᱮᱱᱫᱚᱨ ᱥᱚᱨᱮᱱᱮ ᱵᱟᱪᱷᱱᱟᱣ ᱮᱱᱟ ᱨᱟᱸᱪᱤ ᱯᱨᱮᱥ ᱠᱞᱟᱵᱽ ᱨᱮᱱ ᱯᱨᱮᱥᱤᱰᱮᱱᱴ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱚᱥᱪᱤᱢ ᱵᱟᱝᱞᱟ ᱯᱚᱱᱚᱛ ᱠᱩᱢᱩᱴᱟᱜ 108 ᱟᱱᱟᱜ ᱦᱮᱞᱢᱮᱞ ᱵᱚᱨᱫᱷᱚᱢᱟᱱ ᱱᱟᱜᱟᱨ ᱨᱮ᱾ ᱟᱹᱫᱤᱵᱟᱹᱥᱤ ᱥᱮᱸᱜᱮᱞ ᱚᱵᱷᱤᱡᱟᱱᱟᱜ ᱵᱷᱟᱨᱚᱛ ᱵᱚᱱᱫᱷ᱾ ᱱᱤᱛᱚᱜ ᱫᱚ ᱠᱷᱚᱵᱚᱨ ᱥᱟᱢᱮᱞᱟᱭ ᱛᱮ᱾ ᱛᱤᱦᱤᱧ ᱫᱚ ᱟᱹᱰᱤ ᱨᱟᱹᱥᱠᱟᱹ ᱟᱨ ᱜᱚᱨᱚᱵᱽ ᱟᱴᱠᱟᱨᱚᱜ ᱠᱟᱱᱟ ᱥᱩᱨᱮᱱᱫᱚᱨ ᱥᱚᱨᱮᱱ ᱠᱷᱟᱹᱛᱤᱨ ᱛᱮ᱾ ᱪᱮᱫᱟᱜ ᱵᱟᱝᱢᱟ ᱟᱹᱫᱤᱵᱟᱹᱥᱤ ᱥᱟᱱᱛᱟᱲ ᱦᱚᱲ ᱠᱚ ᱡᱟᱦᱟᱸ ᱯᱨᱚᱯᱷᱮᱥᱚᱱ ᱨᱮ ᱪᱟᱞᱟᱜ ᱞᱟᱹᱜᱤᱫ ᱛᱮ ᱟᱹᱰᱤ ᱠᱚ ᱜᱩᱱᱤ ᱵᱷᱟᱹᱵᱤᱜᱼᱟ, ᱢᱮᱱ ᱫᱟᱲᱮᱭᱟᱜᱼᱟ ᱵᱚᱱ ᱵᱚᱛᱚᱨᱚᱜᱼᱟ ᱠᱚ, ᱚᱱᱟ ᱯᱨᱚᱯᱷᱮᱥᱚᱱ ᱨᱮ ᱢᱮᱱ ᱜᱟᱱᱚᱜᱼᱟ ᱡᱷᱟᱱᱰᱟᱭ ᱵᱤᱫ ᱠᱮᱫᱟ᱾ ᱱᱮ ᱦᱟᱞᱮ ᱜᱮ ᱦᱩᱭ ᱮᱱᱟ ᱨᱟᱸᱪᱤ ᱯᱨᱮᱥ ᱠᱞᱟᱵᱽ ᱨᱮᱱᱟᱜ ᱵᱷᱳᱴ ᱨᱮᱭ ᱡᱤᱛᱠᱟᱹᱨ ᱮᱱᱟ ᱟᱨ ᱨᱟᱸᱪᱤ ᱯᱨᱮᱥ ᱠᱞᱟᱵᱽ ᱨᱮᱱ ᱯᱨᱮᱥᱤᱰᱮᱱᱴ ᱠᱚ ᱵᱟᱪᱷᱟᱣ ᱠᱮᱫᱮᱭᱟ᱾ ᱨᱟᱸᱪᱤ ᱯᱨᱮᱥ ᱠᱞᱟᱵᱽ ᱨᱮᱱ ᱯᱳᱭᱞᱳ ᱟᱹᱫᱤᱵᱟᱹᱥᱤ ᱥᱟᱱᱛᱟᱲ ᱯᱨᱮᱥᱤᱰᱮᱱᱴ ᱦᱩᱭ ᱠᱟᱛᱮᱫ ᱵᱷᱟᱨᱚᱛ ᱫᱤᱥᱚᱢ ᱨᱮᱱᱟᱜ ᱱᱟᱜᱟᱢ ᱥᱟᱠᱟᱢ ᱨᱮ ᱧᱩᱛᱩᱢᱮ ᱠᱷᱚᱫᱟ ᱠᱮᱫᱟ᱾ ᱱᱤᱭᱟᱹ ᱢᱟᱲᱟᱝ ᱫᱚ ᱵᱷᱟᱨᱚᱛ ᱫᱤᱥᱚᱢ ᱨᱮᱱᱟᱜ ᱚᱠᱟᱴᱟᱜ ᱯᱨᱮᱥ ᱠᱞᱟᱵᱽ ᱨᱮᱦᱚᱸ ᱚᱠᱚᱭ ᱥᱟᱱᱛᱟᱲ ᱦᱚᱸ ᱯᱨᱮᱥᱤᱰᱮᱱᱴ ᱞᱮᱠᱟ ᱛᱮᱫᱚ ᱵᱟᱝ ᱠᱚ ᱵᱟᱪᱷᱱᱟᱣ ᱟᱠᱟᱱᱟ᱾ ᱫᱟ ᱦᱩᱞ ᱱᱤᱭᱩᱡᱽ ᱯᱟᱦᱴᱟ ᱠᱷᱚᱱᱟᱜ ᱟᱹᱰᱤ ᱟᱹᱰᱤ ᱥᱟᱨᱦᱟᱣ ᱥᱩᱨᱮᱱᱫᱚᱨ ᱥᱚᱨᱮᱱ ᱜᱚᱢᱠᱮ᱾ 108 ᱟᱱᱟᱜ ᱵᱷᱟᱨᱚᱛ ᱡᱟᱠᱟᱛ ᱥᱟᱱᱛᱟᱲ ᱚᱱᱚᱞᱤᱭᱟᱹ ᱜᱟᱶᱛᱟ ᱯᱚᱥᱪᱤᱢ ᱵᱟᱝᱞᱟ ᱯᱚᱱᱚᱛ ᱠᱩᱢᱩᱴᱟᱜ ᱦᱮᱞᱢᱮᱞ ᱦᱩᱭᱩᱜ ᱠᱟᱱᱟ 30 ᱟᱨ 31 ᱰᱤᱥᱮᱢᱵᱚᱨ 2023᱾ ᱚᱱᱟ ᱦᱮᱞᱢᱮᱞ ᱫᱚ ᱦᱩᱭᱩᱜ ᱠᱟᱱᱟ ᱵᱚᱨᱫᱷᱚᱢᱟᱱ ᱱᱟᱜᱟᱨ ᱨᱮ ᱢᱮᱱᱟᱜ ᱵᱚᱨᱫᱷᱚᱢᱟᱱ ᱵᱤᱫᱽᱫᱟᱨᱚᱛᱷᱤ ᱵᱷᱚᱵᱚᱱ ᱦᱟᱭ ᱥᱠᱩᱞ ᱨᱮ᱾ ᱥᱟᱹᱦᱤ ᱡᱩᱦᱤ ᱟᱠᱟᱫᱟ ᱠᱚ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱟᱨ ᱵᱚᱨᱫᱷᱚᱢᱟᱱ ᱡᱮᱞᱟ ᱡᱟᱦᱮᱨ ᱴᱨᱟᱥᱴ᱾ ᱱᱮᱣᱛᱟ ᱯᱮᱲᱟ ᱠᱚᱫᱚ ᱢᱟᱱᱚᱛᱟᱱ ᱚᱡᱚᱭ ᱠᱩᱢᱟᱨ ᱫᱚᱛᱛᱚ, ᱵᱚᱨᱫᱷᱚᱢᱟᱱ ᱵᱤᱫᱽᱫᱟᱨᱚᱛᱷᱤ ᱵᱷᱚᱵᱚᱱ ᱦᱮᱰᱢᱟᱥᱴᱟᱨ, ᱢᱟᱱᱚᱛᱟᱱ ᱚᱨᱡᱩᱱ ᱢᱟᱨᱟᱱᱰᱤ, ᱥᱮᱠᱨᱮᱴᱟᱨᱤ, ᱩᱲᱤᱥᱥᱟ ᱵᱨᱟᱧᱪ, ᱢᱟᱱᱚᱛᱟᱱ ᱨᱚᱡᱚᱱᱤᱠᱟᱱᱛᱚ ᱢᱟᱱᱰᱤ, ᱯᱨᱮᱥᱤᱰᱮᱱᱴ, ᱡᱷᱟᱲᱠᱷᱚᱸᱰ ᱵᱨᱟᱧᱪ, ᱢᱟᱱᱚᱛᱟᱱ ᱢᱩᱪᱤᱭᱟ ᱦᱟᱸᱥᱫᱟ, ᱯᱨᱮᱥᱤᱰᱮᱱᱴ, ᱯᱚᱥᱪᱤᱢ ᱵᱟᱝᱞᱟ ᱩᱛᱛᱚᱨ ᱵᱚᱝᱜᱚ ᱡᱳᱱ, ᱢᱟᱱᱚᱛᱟᱱ ᱡᱳᱜᱮᱱᱫᱨᱚᱱᱟᱛᱷ ᱢᱩᱨᱢᱩ, ᱚᱨᱜᱟᱱᱟᱭᱡᱤᱝ ᱠᱚᱢᱤᱴᱤ ᱡᱮᱱᱟᱨᱮᱞ ᱥᱮᱠᱨᱮᱴᱟᱨᱤ, ᱟᱨ ᱢᱟᱱᱚᱛᱟᱱ ᱴᱤ.ᱥᱤ. ᱵᱟᱥᱠᱮ, ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱯᱨᱮᱥᱤᱰᱮᱱᱴ, ᱯᱚᱥᱪᱤᱢ ᱵᱟᱝᱞᱟ ᱯᱚᱱᱚᱛ ᱠᱚᱢᱤᱴᱤ᱾ ᱟᱨᱦᱚᱸ ᱥᱮᱴᱮᱨ ᱢᱮᱱᱟᱜ ᱠᱚᱣᱟ ᱯᱚᱥᱪᱤᱢ ᱵᱟᱝᱞᱟ ᱯᱚᱱᱚᱛ ᱨᱮᱱᱟᱜ ᱥᱟᱱᱟᱢ ᱡᱮᱞᱟ ᱠᱷᱚᱱ ᱟᱹᱰᱤ ᱟᱭᱢᱟ ᱢᱟᱱᱚᱛᱟᱱ ᱟᱨ ᱢᱟᱱᱚᱛᱤᱭᱟᱹ, ᱚᱱᱚᱞᱤᱭᱟᱹ ᱟᱨ ᱥᱟᱶᱦᱮᱫ ᱫᱚᱨᱚᱫᱤᱭᱟᱹ ᱠᱚ᱾ 30 ᱰᱤᱥᱮᱢᱵᱚᱨ 2023 ᱦᱤᱞᱳᱜ ᱥᱟᱨᱱᱟ ᱫᱷᱚᱨᱚᱢ ᱠᱳᱰ ᱞᱟᱹᱜᱩ ᱞᱟᱹᱜᱤᱫ ᱟᱹᱫᱤᱵᱟᱹᱥᱤ ᱥᱮᱸᱜᱮᱞ ᱚᱵᱷᱤᱡᱟᱱᱟᱜ ᱦᱚᱦᱚᱛᱮ 12 ᱜᱷᱚᱱᱴᱟ ᱵᱷᱟᱨᱚᱛ ᱵᱚᱱᱫᱷ, ᱨᱮᱞ ᱟᱨ ᱨᱳᱰ ᱪᱟᱠᱟ ᱡᱮᱢ, ᱚᱱᱟ ᱨᱮᱱᱟᱜ ᱜᱮ ᱢᱤᱫ ᱡᱷᱟᱞᱟᱠ᱾ ᱯᱚᱥᱪᱤᱢ ᱢᱮᱫᱽᱱᱤᱯᱩᱨ ᱦᱚᱱᱚᱛ ᱠᱷᱚᱲᱚᱜᱽᱯᱩᱨ ᱠᱮᱱᱫᱨᱤᱭᱚ ᱵᱟᱥ ᱜᱷᱟᱴ ᱨᱮᱱᱟᱜ ᱪᱤᱛᱟᱹᱨ᱾ ᱠᱷᱚᱲᱚᱜᱽᱯᱩᱨ ᱢᱮᱫᱽᱱᱤᱯᱩᱨ, ᱠᱷᱚᱲᱚᱜᱽᱯᱩᱨ ᱠᱟᱛᱷᱤ, ᱫᱤᱜᱷᱟ ᱮᱜᱽᱨᱟ, ᱠᱷᱚᱲᱚᱜᱽᱯᱩᱨ ᱠᱮᱥᱤᱭᱟᱲᱤ, ᱠᱷᱚᱲᱤᱠᱟ, ᱢᱮᱫᱽᱱᱤᱯᱩᱨ ᱵᱷᱟᱭᱟ ᱫᱟᱛᱚᱱ, ᱥᱳᱱᱟᱠᱚᱱᱤᱭᱟ ᱞᱟᱭᱤᱱ ᱠᱚᱨᱮᱱᱟᱜ ᱵᱟᱥ ᱜᱟᱹᱰᱤ ᱠᱚᱫᱚᱭ ᱫᱟᱹᱲ ᱟᱠᱟᱫ ᱜᱮᱭᱟ, ᱢᱮᱱᱠᱷᱟᱱ ᱞᱮᱠᱷᱟ ᱨᱮᱫᱚ ᱠᱚᱢ ᱧᱚᱜ ᱜᱮᱭᱟ᱾ ᱢᱮᱫᱽᱱᱤᱯᱩᱨ, ᱠᱷᱚᱲᱚᱜᱽᱯᱩᱨ ᱠᱷᱚᱱ ᱡᱷᱟᱲᱜᱨᱟᱢ ᱜᱳᱯᱤᱵᱚᱞᱞᱚᱵᱷᱯᱩᱨ ᱥᱮᱱᱟᱜ ᱵᱟᱥ ᱜᱟᱹᱰᱤ ᱛᱮ ᱦᱤᱡᱩᱜ ᱥᱮᱱᱚᱜ ᱦᱚᱲ ᱠᱚᱫᱚ ᱠᱚ ᱠᱚᱢ ᱧᱚᱜ ᱜᱮᱭᱟ᱾ ᱢᱮᱫᱽᱱᱤᱯᱩᱨ ᱥᱟᱞᱵᱚᱱᱤ ᱨᱳᱰ ᱪᱚᱱᱫᱨᱚᱠᱳᱱᱟ ᱰᱟᱦᱟᱨ ᱨᱮᱱᱟᱜ ᱵᱟᱥ ᱜᱟᱹᱰᱤ ᱠᱚᱫᱚ ᱦᱮᱡ ᱥᱮᱱ ᱟᱠᱟᱱᱟ ᱢᱮᱱᱛᱮ ᱵᱟᱲᱟᱭ ᱟᱠᱟᱱᱟ᱾ ᱢᱟᱞᱫᱟ ᱟᱨ ᱯᱩᱨᱩᱞᱤᱭᱟ ᱨᱮᱦᱚᱸ ᱨᱮᱞ ᱪᱟᱠᱟ ᱠᱚ ᱡᱟᱢ ᱞᱮᱫᱟ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ᱾ ᱯᱨᱚᱵᱷᱩ ᱡᱚᱜᱚᱵᱚᱱᱫᱷᱩ ᱠᱚᱞᱮᱡᱽ᱾ ᱟᱪᱪᱷᱟ, ᱟᱨ ᱚᱲᱟᱜ ᱫᱚ ᱚᱠᱟ ᱨᱮ ᱛᱟᱢ? ᱤᱧᱟᱹᱜ ᱚᱲᱟᱜ ᱫᱚ ᱚᱸᱰᱮ ᱜᱮ, ᱦᱮᱸ, ᱢᱟᱱᱮ ᱟন্দᱩᱞ ᱨᱮᱜᱮ᱾ ᱟᱪᱪᱷᱟ᱾ ᱟᱨ ᱤᱧᱟᱹᱜ ᱫᱤᱥᱚᱢ ᱚᱲᱟᱜ ᱫᱚ ᱜᱳᱯᱤᱵᱚᱞᱞᱚᱵᱷᱯᱩᱨ᱾ ᱟᱪᱪᱷᱟ, ᱛᱟᱦᱚᱞᱮ ᱛᱮᱦᱮᱧ ᱱᱚᱣᱟ ᱢᱟᱱᱮ ᱡᱟᱦᱟᱸ ᱢᱤᱫᱴᱮᱱ ᱵᱚᱱᱫᱷ ᱦᱚᱛᱮᱡ ᱛᱮᱜᱮ ᱛᱮᱦᱮᱧ ᱠᱤᱱᱛᱩ ᱟᱢ ᱵᱟᱢ ᱥᱮᱱ ᱫᱟᱲᱮᱭᱟᱜ ᱠᱟᱱᱟ᱾ ᱟᱯᱮ ᱚᱱᱛᱮ ᱠᱤ ᱵᱟᱥ ᱵᱟᱝ ᱪᱟᱞᱟᱜ ᱠᱟᱱᱟ? ᱮᱠᱫᱚᱢ ᱵᱟᱝ ᱪᱟᱞᱟᱜ ᱠᱟᱱᱟ ᱚᱱᱛᱮ ᱫᱚ᱾ ᱵᱟᱲᱟᱭ ᱠᱤᱫᱤᱧ ᱩᱱᱠᱩ ᱵᱟᱥ ᱢᱟ ᱛᱤᱸᱜᱩ ᱟᱠᱟᱱ ᱜᱮᱭᱟ ᱚᱱᱛᱮ ᱨᱮ᱾ ᱟᱪᱪᱷᱟ, ᱪᱟᱞᱟᱜ ᱟᱢ ᱠᱤ ᱱᱚᱜᱼᱚᱭ ᱡᱮ ᱚᱲᱟᱜ ᱠᱷᱚᱱ ᱩᱰᱩᱠᱮᱱ ᱫᱚ, ᱚᱱᱟ ᱠᱤ ᱵᱟᱢ ᱵᱟᱲᱟᱭ ᱛᱟᱦᱮᱸᱫ ᱚᱲᱟᱜ ᱠᱷᱚᱱ ᱩᱰᱩᱠ ᱡᱚᱠᱷᱚᱱ ᱫᱚ ᱵᱟᱥ ᱪᱟᱞᱟᱜ ᱠᱟᱱᱟ ᱥᱮ ᱵᱟᱝᱟ? ᱵᱟᱝᱟ, ᱤᱧ ᱢᱟ ᱵᱟᱹᱧ ᱵᱟᱲᱟᱭ ᱛᱟᱦᱮᱱᱟ ᱵᱟᱥ ᱵᱚᱱᱫᱚ ᱜᱮᱭᱟ ᱱᱚᱛᱮ᱾ ᱟᱪᱪᱷᱟ, ᱛᱟᱦᱚᱞᱮ ᱫᱚᱢᱮ ᱟᱱᱟᱴ ᱨᱮᱢ ᱯᱟᱲᱟᱣ ᱠᱟᱱᱟ? ᱟᱹᱰᱤ ᱟᱱᱟᱴ ᱨᱮ᱾ ᱟᱢᱟᱜ ᱧᱩᱛᱩᱢ ᱪᱮᱫ ᱛᱟᱢ? ᱨᱟᱦᱩᱞ ᱢᱩᱨᱢᱩ᱾ ᱱᱚᱣᱟ ᱵᱚᱱ ᱧᱮᱞ ᱮᱫᱟ ᱠᱷᱚᱲᱚᱜᱽᱯᱩᱨ ᱵᱟᱥ ᱨᱮᱱᱟᱜ ᱪᱤᱛᱟᱹᱨ᱾ ᱱᱚᱜᱼᱚᱭ ᱵᱟᱥ ᱠᱚ ᱥᱟᱵᱷᱟᱵᱤᱠ ᱜᱮ ᱪᱟᱞᱟᱜ ᱠᱟᱱᱟ᱾ ᱥᱟᱞᱠᱷᱟᱱ ᱢᱩᱨᱢᱩᱣᱟᱜ ᱦᱚᱦᱚᱛᱮ ᱡᱟᱦᱟᱸ ᱥᱟᱨᱱᱟ ᱫᱷᱚᱨᱚᱢ ᱞᱟᱹᱜᱤᱫ, ᱫᱷᱚᱨᱚᱢ ᱠᱳᱰ ᱞᱟᱹᱜᱤᱫ ᱛᱮᱦᱮᱧ 30 ᱰᱤᱥᱮᱢᱵᱚᱨ ᱡᱟᱦᱟᱸ ᱵᱚᱱᱫᱷ ᱥᱮ ᱪᱟᱠᱟ ᱡᱟᱢ ᱦᱚᱦᱚ ᱠᱟᱱᱟ, ᱚᱱᱟ ᱨᱮᱱᱟᱜ ᱪᱤᱛᱟᱹᱨ ᱞᱮᱠᱟᱛᱮ ᱠᱷᱚᱲᱚᱜᱽᱯᱩᱨ ᱵᱟᱥ ᱥᱴᱮᱱᱰ ᱨᱮ ᱚᱸᱰᱮ ᱜᱮ ᱵᱟᱥ ᱠᱚ ᱪᱟᱞᱟᱜ ᱦᱤᱡᱩᱜ ᱫᱚ ᱥᱟᱵᱷᱟᱵᱤᱠ ᱜᱮᱭᱟ᱾ ᱟᱯᱮ ᱱᱚᱣᱟ ᱪᱤᱛᱟᱹᱨ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱸᱰᱮ ᱵᱟᱥ ᱠᱚᱦᱚᱸ ᱪᱟᱞᱟᱜ ᱠᱟᱱ ᱜᱮᱭᱟ᱾ ᱟᱨ ᱠᱳᱱᱳ ᱚᱱᱠᱟ ᱵᱟᱥ ᱵᱚᱱᱫᱷ ᱫᱚ ᱵᱟᱹᱱᱩᱜᱼᱟ᱾ ᱯᱮ ᱧᱮᱞ ᱫᱟᱲᱮᱭᱟᱜ ᱠᱟᱱᱟ, ᱦᱚᱲ ᱠᱚ ᱫᱩᱲᱩᱵ ᱟᱠᱟᱱᱟ ᱠᱚ, ᱩᱱᱠᱩ ᱠᱚ ᱪᱟᱞᱟᱜ ᱠᱟᱱ ᱜᱮᱭᱟ᱾ ᱵᱷᱚᱥᱨᱟᱜᱷᱟᱴ, ᱠᱷᱚᱲᱤᱠᱟ, ᱠᱮᱥᱤᱭᱟᱲᱤ, ᱠᱮᱥᱤᱭᱟᱲᱤ᱾ আচ্ছা দাদা, আজকে কোনো বাস কি কোনো বন্ধ আছে? আমাদের এই ধারে বন্ধ নেই, যা আছে ঝাড়গ্রাম। ঝাড়গ্রাম লাগবে, ঝাড়গ্রাম কি বন্ধ রয়েছে? হ্যাঁ, তাহলে আজকে যে মানে খড়গপুর থেকে কেশিয়াড়ি, খড়গপুর থেকে সোনাকুনিয়া থেকে দীঘা কাঁথি, এই বাসগুলো কি স্বাভাবিক চলাচল চলছে? এই তো সোনাকুনিয়া গাড়ি চলছে। চলছে? প্যাসেঞ্জার ঠিকঠাক ওঠানামা করছে? প্যাসেঞ্জার আগের থেকে কম নেই আজকে, যত যা হলে লাইন একটা যোগাযোগ বন্ধ হলে একটু প্যাসেঞ্জার কম হবে। আচ্ছা, আপনি কি এই বাস চালাচ্ছেন এইটা? আমি এই বাসের হেল্পার। আচ্ছা।